ᱩᱱᱤ ᱜᱮ ᱡᱟᱹᱥᱛᱤ ᱵᱷᱟᱵᱽᱱᱟ ᱤᱧ ᱛᱤᱧᱟᱝ ᱜᱮ, ᱵᱩᱡᱷᱟᱹᱣ ᱥᱮ? ᱡᱟᱦᱟᱸ ᱛᱤᱱᱟᱹᱜ, ᱟᱨ ᱯᱷᱳᱱ ᱦᱚᱸ ᱚᱱᱠᱟ ᱴᱟᱭᱤᱢ ᱨᱮ ᱯᱷᱳᱱᱟ, ᱦᱮᱸ ᱥᱮ? ᱯᱩᱨᱟᱹ ᱡᱚᱠᱷᱚᱱ ᱵᱮᱥᱛᱚᱧ ᱛᱟᱦᱮᱸ ᱠᱚᱜ, ᱩᱱ ᱡᱚᱠᱷᱚᱱ ᱮ ᱯᱷᱳᱱᱟ᱾ ᱠᱤᱱ ᱵᱚᱸᱜᱟ ᱛᱟᱞᱟ ᱞᱮᱱᱟ, ᱱᱩᱠᱤᱱ ᱫᱚ ᱜᱩᱨᱩ ᱜᱚᱢᱠᱮ ᱛᱟᱹᱠᱤᱱ ᱠᱟᱱᱟ ᱠᱤᱱ᱾ ᱱᱚᱣᱟ ᱫᱚ ᱚᱨᱤᱡᱤᱱᱟᱞ ᱯᱷᱳᱴᱳ ᱠᱟᱱᱟ, ᱡᱚᱠᱷᱚᱱ ᱠᱤ ᱟᱹᱠᱤᱱ ᱠᱤᱱ ᱵᱚᱸᱜᱟ ᱛᱟᱞᱟ ᱞᱮᱱᱟ, ᱛᱚᱯᱟ ᱚᱠᱛᱚ ᱨᱮᱭᱟᱜ ᱠᱟᱱᱟ᱾ ᱱᱩᱠᱩ ᱫᱚ ᱟᱠᱚᱨᱮᱱ ᱚᱲᱟᱜ ᱦᱚᱲ᱾ ᱱᱚᱰᱮ ᱮᱠᱪᱩᱭᱮᱞᱤ ᱤᱧᱤᱧ ᱦᱮᱡ ᱟᱠᱟᱱᱟ ᱵᱷᱩᱵᱽᱱᱮᱥᱚᱨ ᱨᱮ, ᱛᱮᱦᱮᱧ ᱜᱤᱧ ᱥᱮᱴᱮᱨ ᱮᱱᱟ᱾ ᱟᱫᱚ ᱛᱮᱦᱮᱧ ᱟᱹᱰᱤ ᱜᱟᱱ ᱡᱟᱭᱜᱟᱧ ᱮᱴᱮᱱᱰ ᱵᱟᱲᱟ ᱠᱮᱜᱼᱟ, ᱟᱹᱰᱤ ᱜᱟᱱ ᱦᱚᱲ ᱥᱟᱞᱟᱜ ᱤᱧ ᱧᱟᱯᱟᱢ ᱵᱟᱲᱟᱭᱮᱱᱟ, ᱵᱮᱥ ᱵᱮᱥ ᱦᱚᱲ ᱠᱚ ᱥᱟᱞᱟᱜ ᱨᱚᱯᱚᱲ ᱵᱟᱲᱟᱭᱮᱱᱟᱹᱧ᱾ ᱟᱫᱚ ᱢᱩᱪᱟᱹᱫ ᱵᱮᱲᱟ ᱨᱮ ᱢᱤᱫᱴᱷᱮᱱ ᱤᱧ ᱦᱮᱡ ᱟᱠᱟᱱᱟ, ᱱᱚᱰᱮ ᱜᱚᱢᱠᱮ ᱢᱮᱱᱟᱜ ᱠᱤᱱᱟ, ᱱᱩᱠᱩ ᱫᱚ ᱴᱳᱴᱟᱞ ᱯᱷᱮᱢᱤᱞᱤ ᱛᱟᱠᱚ᱾ ᱛᱚ ᱱᱩᱠᱩ ᱫᱚ ᱮᱠᱪᱩᱭᱮᱞᱤ ᱴᱳᱴᱟᱞ ᱯᱷᱮᱢᱤᱞᱤ ᱟᱨ ᱟᱠᱚᱨᱮᱱ ᱡᱟᱦᱟᱸ ᱛᱤᱱᱟᱹᱜ ᱡᱚᱴᱟᱣ ᱢᱮᱱᱟᱜ ᱠᱚᱣᱟ ᱱᱟᱦᱟᱜ᱾ ᱟᱹᱵᱤᱱᱟᱜ ᱧᱩᱛᱩᱢ ᱫᱚ ᱪᱮᱫ ᱱᱟᱦᱟᱜ? ᱢᱟᱜᱟᱛ ᱢᱩᱨᱢᱩ᱾ ᱢᱟᱜᱟᱛ ᱢᱩᱨᱢᱩ᱾ ᱛᱚ ᱡᱟᱦᱟᱸ ᱚᱞ ᱪᱤᱠᱤ ᱢᱤᱥᱚᱱ 2025 ᱢᱮᱱᱟᱜᱼᱟ, ᱚᱱᱟ ᱨᱮᱠᱚ ᱠᱟᱹᱢᱤ ᱠᱟᱱᱟ᱾ ᱮᱱᱠᱷᱟᱱ ᱤᱧ ᱢᱟ ᱢᱟᱲᱟᱝ ᱢᱟ ᱠᱟᱹᱴᱤᱡ ᱵᱮᱥᱛᱚᱧ ᱛᱟᱦᱮᱸ ᱧᱚᱜ ᱞᱮᱱᱟ, ᱟᱫᱚ ᱟᱹᱰᱤ ᱜᱷᱟᱹᱲᱤᱡ ᱱᱤᱛᱚᱝ ᱛᱟᱦᱮᱸ ᱫᱚ ᱱᱚᱰᱮ 3 ᱜᱷᱚᱱᱴᱟ ᱜᱟᱱᱤᱧ ᱛᱟᱦᱮᱸᱭᱮᱱᱟ, ᱟᱫᱚ ᱜᱟᱞᱢᱟᱨᱟᱣ ᱵᱟᱲᱟ ᱠᱮᱫᱼᱟ ᱞᱮ ᱱᱤᱛᱚᱝ ᱱᱟᱦᱟᱜ᱾ ᱛᱚ ᱱᱚᱰᱮ ᱟᱯᱮ ᱤᱧ ᱫᱷᱚᱨᱚᱧ ᱫᱮᱠᱷᱟᱣ ᱟᱯᱮ, ᱱᱚᱰᱮ ᱤᱧ ᱴᱤ ᱥᱟᱨᱴ ᱢᱤᱫᱴᱟᱝ ᱱᱟᱦᱟᱜ ᱠᱚ ᱮᱢ ᱟᱠᱟᱫᱤᱧᱟ ᱚᱞ ᱪᱤᱠᱤ ᱵᱟᱠᱷᱨᱟ, ᱱᱚᱣᱟ ᱱᱟᱦᱟᱜ ᱤᱧ ᱱᱟᱦᱟᱜ ᱦᱚᱨᱚᱜ ᱠᱟᱛᱮ ᱱᱟᱦᱟᱜ ᱤᱧ ᱜᱟᱯᱟ ᱠᱷᱚᱱ ᱱᱟᱦᱟᱜ ᱤᱧ ᱵᱞᱚᱜᱤᱝᱟ ᱱᱟᱦᱟᱜ, ᱡᱟᱦᱟᱸ ᱛᱤᱱ ᱡᱚᱠᱷᱚᱱ ᱴᱟᱭᱤᱢ ᱤᱧ ᱧᱟᱢᱟ ᱱᱟᱦᱟᱜ᱾ ᱟᱨ ᱚᱱᱟ ᱥᱟᱶᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱠᱤᱪᱷᱩ ᱜᱟᱱ ᱠᱮᱞᱮᱱᱰᱟᱨ ᱱᱟᱦᱟᱜ ᱚᱲᱟᱜ ᱵᱟᱠᱷᱨᱟᱧ ᱤᱫᱤᱭᱟ ᱟᱨ ᱟᱹᱛᱩ ᱵᱟᱠᱷᱨᱟ, ᱟᱨ ᱱᱚᱣᱟ ᱠᱚᱨᱮ ᱱᱟᱦᱟᱜ ᱢᱮᱱᱟᱜᱼᱟ, ᱱᱩᱠᱩ ᱡᱚᱛᱚ ᱦᱚᱲ ᱠᱚ ᱧᱟᱢ ᱟᱠᱟᱫᱼᱟ ᱱᱟᱦᱟᱜ, ᱜᱚᱴᱟ ᱯᱟᱲᱟ ᱱᱟᱦᱟᱜ ᱯᱟᱥᱱᱟᱣ ᱦᱩᱭᱩᱜ ᱠᱟᱱᱟ᱾ ᱟᱨ ᱱᱚᱰᱮ ᱟᱹᱰᱤ ᱜᱟᱱ ᱡᱟᱦᱟᱸ ᱛᱤᱱᱟᱹᱜ ᱯᱚᱱᱰᱤᱛ ᱜᱩᱨᱩ ᱜᱚᱢᱠᱮ ᱛᱟᱹᱠᱤᱱ ᱢᱮᱱᱟᱜ ᱠᱤᱱᱟ, ᱟᱨ ᱯᱨᱮᱥᱤᱰᱮᱱᱴ ᱢᱮᱰᱟᱢ ᱛᱟᱹᱠᱤᱱ ᱢᱮᱱᱟᱜ ᱠᱤᱱᱟ, ᱯᱷᱳᱴᱳ ᱢᱮᱱᱟᱜᱼᱟ᱾ ᱟᱨ ᱱᱚᱰᱮ ᱥᱟᱱᱛᱟᱲ ᱚᱲᱟᱜ ᱞᱮᱠᱟ ᱵᱩᱡᱷᱟᱹᱜ ᱠᱟᱱᱟ, ᱱᱚᱰᱮ ᱧᱮᱞ ᱢᱮ ᱠᱟᱹᱯᱤ ᱠᱚ ᱢᱮᱱᱟᱜᱼᱟ᱾ ᱟᱨ ᱱᱚᱰᱮ, ᱚᱦᱚ, ᱚᱱᱟ ᱫᱚ ᱟᱜᱼᱥᱟᱨ ᱠᱟᱱᱟ᱾ ᱛᱚ ᱱᱚᱣᱟ ᱨᱮᱭᱟᱜ ᱨᱤᱡᱮᱱ, ᱱᱚᱣᱟ ᱫᱚ ᱪᱮᱫ ᱠᱷᱟᱹᱛᱤᱨ ᱠᱚ ᱞᱟᱜᱟᱣᱟ ᱱᱚᱝᱠᱟ ᱠᱨᱚᱥ ᱠᱟᱛᱮ ᱟᱠᱟᱭᱟ ᱠᱚ? ᱱᱚᱣᱟ ᱫᱚ ᱟᱜᱼᱥᱟᱨ, ᱱᱚᱣᱟ ᱫᱚ ᱮᱱᱠᱷᱟᱱ ᱦᱟᱱᱟ ᱯᱟᱴᱟ ᱛᱩᱧ, ᱱᱚᱣᱟ ᱯᱟᱴᱟ ᱛᱩᱧ, ᱚᱱᱟ ᱠᱷᱟᱹᱛᱤᱨ ᱠᱨᱚᱥ ᱠᱟᱛᱮ ᱛᱟᱦᱮᱱᱟ᱾ ᱦᱮᱸ᱾ ᱡᱮᱢᱚᱱ ᱡᱟᱦᱟᱸ ᱛᱤᱱᱟᱹᱜ ᱠᱚᱵᱚᱨ ᱦᱩᱭ ᱫᱟᱲᱮᱭᱟᱜᱼᱟ, ᱜᱚᱴᱟ ᱯᱟᱴᱟ ᱟᱵᱚ ᱫᱚ ᱥᱮᱯ ᱵᱚᱱ ᱛᱟᱦᱮᱱᱟ, ᱚᱱᱟ ᱠᱷᱟᱹᱛᱤᱨ ᱜᱮ᱾ ᱛᱚ ᱢᱟᱲᱟᱝ ᱫᱚ ᱱᱚᱝᱠᱟ ᱠᱟᱞᱪᱟᱨ ᱛᱟᱦᱮᱸ ᱞᱮᱱᱟ? ᱛᱟᱦᱮᱸ ᱠᱟᱱᱟ᱾ ᱛᱟᱦᱮᱸ ᱠᱟᱱᱟ ᱛᱚ? ᱟᱪᱪᱷᱟ, ᱛᱚ ᱱᱩᱠᱤᱱ ᱢᱟ ᱜᱩᱨᱩ ᱜᱚᱢᱠᱮ ᱠᱟᱱᱟ ᱠᱤᱱ, ᱱᱩᱠᱤᱱ ᱫᱚ? ᱥᱟᱹᱫᱷᱩ ᱨᱟᱢᱪᱟᱸᱫᱽ ᱢᱩᱨᱢᱩ᱾ ᱟᱪᱪᱷᱟ, ᱟᱹᱠᱤᱱ ᱫᱚ ᱪᱮᱫ ᱪᱤᱞᱤ ᱠᱤᱱ ᱛᱟᱦᱮᱸ ᱞᱮᱱᱟ? ᱱᱩᱠᱩ ᱫᱚ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱟᱪᱪᱷᱟ, ᱟᱪᱪᱷᱟ᱾ ᱦᱳᱭ, ᱟᱹᱰᱤ ᱢᱟᱨᱟᱝ ᱥᱟᱦᱤᱛᱭᱤᱠ ᱠᱤᱱ ᱛᱟᱦᱮᱸ ᱠᱟᱱᱟ ᱥᱟᱱᱛᱟᱲ ᱥᱟᱦᱤᱛᱭᱚ ᱨᱮ᱾ ᱟᱪᱪᱷᱟ᱾ ᱳᱠᱮ᱾ ᱟᱨ ᱵᱷᱤᱛᱤᱨ ᱥᱮᱱ ᱢᱟᱹᱡᱷᱤ ᱨᱟᱢᱫᱟᱥ ᱥᱩᱨ ᱛᱟᱦᱮᱸ ᱠᱟᱱᱟ᱾ ᱟᱪᱪᱷᱟ᱾ ᱟᱭᱳ ᱛᱟᱠᱚ ᱠᱚ ᱢᱮᱱᱟᱜ ᱠᱚᱣᱟ, ᱦᱮᱸ᱾ ᱱᱩᱠᱤᱱ ᱫᱚ ᱟᱹᱞᱤᱧ ᱟᱭᱳ, ᱱᱩᱠᱤᱱ ᱫᱚ ᱟᱹᱠᱤᱱ ᱫᱚ᱾ ᱟᱪᱪᱷᱟ, ᱴᱷᱤᱠ, ᱴᱷᱤᱠ, ᱴᱷᱤᱠ᱾ ᱛᱚ ᱟᱨ ᱱᱚᱰᱮ ᱟᱯᱮ ᱯᱮ ᱧᱮᱞ ᱫᱟᱲᱮᱭᱟᱜᱼᱟ, ᱱᱚᱰᱮ ᱟᱹᱰᱤ ᱟᱭᱢᱟ ᱰᱷᱮᱨ ᱱᱤᱭᱩᱡᱽ ᱯᱮᱯᱟᱨ ᱢᱮᱱᱟᱜᱼᱟ, ᱡᱟᱦᱟᱸ ᱞᱮᱠᱟ ᱱᱚᱰᱮ ᱟᱹᱵᱤᱱ ᱵᱤᱱ ᱧᱮᱞᱮᱜᱼᱟ᱾ ᱛᱚ ᱱᱚᱜᱼᱚ ᱱᱚᱣᱟ ᱡᱟᱦᱟᱸ ᱢᱮᱱᱟᱜᱼᱟ, ᱱᱚᱣᱟ ᱫᱚ ᱯᱷᱟᱹᱜᱩᱱ᱾ ᱛᱚ ᱱᱚᱣᱟ ᱫᱚ ᱢᱟᱹᱦᱤᱱᱟ ᱨᱮ ᱢᱤᱫ ᱫᱷᱟᱣ ᱠᱚ ᱪᱷᱟᱯᱟ ᱦᱚᱪᱚᱭᱮᱫᱼᱟ, ᱟᱨ ᱱᱚᱣᱟ ᱫᱚ ᱯᱩᱨᱟᱹ ᱴᱳᱴᱟᱞᱤ ᱚᱞ ᱪᱤᱠᱤ ᱛᱮ ᱢᱮᱱᱟᱜᱼᱟ, ᱡᱟᱦᱟᱸ ᱛᱤᱱᱟᱹᱜ ᱱᱤᱭᱩᱡᱽ ᱢᱮᱱᱟᱜᱼᱟ᱾ ᱟᱨ ᱱᱚᱣᱟ ᱦᱚᱸᱠᱚ ᱦᱟᱹᱴᱤᱧᱮᱜᱼᱟ᱾ ᱛᱚ ᱱᱚᱣᱟ ᱠᱚᱫᱚ ᱚᱠᱟ ᱠᱚᱨᱮ ᱯᱮ ᱦᱟᱹᱴᱤᱧᱟ ᱮᱠᱪᱩᱭᱮᱞᱤ? All India. All India. ᱛᱚ ᱵᱷᱮᱡᱟᱭᱟᱯᱮ ᱚᱞ ᱤᱱᱰᱤᱭᱟ᱾ ᱟᱨ ᱱᱚᱰᱮ ᱟᱯᱮ ᱚᱱᱞᱟᱭᱤᱱ ᱛᱮᱦᱚᱸ ᱥᱮᱱᱚᱜ ᱠᱟᱱᱟ᱾ ᱛᱚ ᱡᱟᱦᱟᱸᱭ ᱠᱚ ᱟᱹᱰᱤ ᱚᱞᱪᱤᱠᱤ ᱫᱩᱞᱟᱹᱲᱤᱭᱟᱹ ᱢᱮᱱᱟᱜ ᱯᱮᱭᱟ ᱟᱨ ᱚᱞᱪᱤᱠᱤ ᱯᱮ ᱥᱟᱯᱳᱨᱴᱮᱜᱼᱟ, ᱱᱚᱣᱟ ᱵᱷᱤᱰᱤᱭᱳ ᱫᱚ ᱟᱯᱮ ᱵᱟᱠᱷᱨᱟ᱾ ᱟᱨ ᱱᱚᱣᱟ ᱢᱟ ᱤᱭᱟᱹ ᱠᱷᱚᱱ ᱠᱤᱱ ᱟᱹᱜᱩ ᱟᱠᱟᱫᱼᱟ, ᱱᱚᱣᱟ ᱥᱤᱞᱫᱟᱹ ᱠᱷᱚᱱ ᱱᱚᱣᱟ ᱴᱩᱯᱨᱤ ᱫᱚᱠᱤᱱ ᱟᱹᱜᱩ ᱟᱠᱟᱫᱼᱟ᱾ ᱪᱮᱫ ᱥᱟᱠᱟᱢ ᱛᱮᱠᱚ ᱵᱮᱱᱟᱣ ᱟᱠᱟᱫᱼᱟ ᱱᱚᱣᱟ ᱫᱚ? ᱞᱟᱲ ᱥᱟᱠᱟᱢ ᱨᱮᱭᱟᱜ ᱠᱟᱱᱟ᱾ ᱟᱨ ᱱᱚᱰᱮ ᱟᱯᱮ ᱯᱮ ᱧᱮᱞ ᱫᱟᱲᱮᱭᱟᱜᱼᱟ, ᱡᱟᱦᱟᱸ ᱟᱵᱚ ᱜᱩᱨᱩ ᱜᱚᱢᱠᱮ ᱡᱚᱠᱷᱚᱱ ᱠᱤᱱ ᱵᱚᱸᱜᱟ ᱛᱟᱞᱟ ᱞᱮᱱᱟ, ᱱᱩᱠᱤᱱ ᱫᱚ ᱜᱩᱨᱩ ᱜᱚᱢᱠᱮ ᱛᱟᱹᱠᱤᱱ ᱠᱟᱱᱟ ᱠᱤᱱ᱾ ᱱᱚᱣᱟ ᱫᱚ ᱚᱨᱤᱡᱤᱱᱟᱞ ᱯᱷᱳᱴᱳ ᱠᱟᱱᱟ, ᱡᱚᱠᱷᱚᱱ ᱠᱤ ᱟᱹᱠᱤᱱ ᱠᱤᱱ ᱵᱚᱸᱜᱟ ᱛᱟᱞᱟ ᱞᱮᱱᱟ, ᱛᱚᱯᱟ ᱚᱠᱛᱚ ᱨᱮᱭᱟᱜ ᱠᱟᱱᱟ᱾ ᱱᱩᱠᱩ ᱫᱚ ᱟᱠᱚᱨᱮᱱ ᱚᱲᱟᱜ ᱦᱚᱲ ᱠᱚ ᱡᱚᱛᱚ ᱱᱚᱰᱮ ᱯᱷᱳᱴᱳ ᱢᱮᱱᱟᱜᱼᱟ, ᱡᱚᱠᱷᱚᱱ ᱟᱹᱠᱤᱱᱟᱜ ᱵᱚᱸᱜᱟ ᱛᱟᱞᱟ ᱡᱚᱠᱷᱚᱱ ᱡᱟᱦᱟᱸ ᱢᱩᱪᱟᱹᱫ ᱵᱮᱲᱟ ᱨᱮᱭᱟᱜ ᱯᱷᱳᱴᱳ ᱛᱟᱦᱮᱸ ᱞᱮᱱᱟ᱾ ᱱᱚᱣᱟ ᱠᱚᱫᱚ ᱦᱳᱭᱛᱳ ᱱᱚᱣᱟ ᱫᱚ ᱵᱞᱮᱠ ᱮᱱᱰ ᱦᱳᱣᱟᱭᱤᱴ ᱠᱟᱱᱟ, ᱛᱚ ᱩᱱᱟᱹᱜ ᱪᱚᱨᱚᱠ ᱵᱟᱭ ᱧᱮᱞᱚᱜ ᱠᱟᱱᱟ, ᱠᱤᱱᱛᱩ ᱛᱚᱛᱷᱟᱯᱤ ᱩᱱ ᱡᱚᱠᱷᱟᱜ ᱨᱮᱭᱟᱜ ᱠᱟᱱᱟ᱾ ᱛᱚ ᱱᱚᱣᱟ ᱫᱚ ᱥᱚᱢᱟᱫᱷᱤ ᱠᱟᱱᱟ, ᱤᱭᱟᱹ ᱠᱚ ᱵᱮᱱᱟᱣ ᱟᱠᱟᱫᱼᱟ, ᱪᱮᱫ ᱠᱚ ᱢᱮᱛᱟᱜᱟᱜᱼᱟ ᱥᱟᱱᱛᱟᱲ ᱛᱮᱫᱚ? ᱛᱚᱯᱟ ᱜᱮ ᱱᱟᱦᱟᱜ ᱠᱚ ᱢᱮᱛᱟᱜᱟᱜᱼᱟ, ᱛᱚᱯᱟ ᱜᱮ, ᱦᱳᱭ᱾ ᱛᱚ ᱱᱚᱣᱟ ᱫᱚ ᱡᱚᱛᱚ ᱟᱹᱛᱩ ᱦᱚᱲ ᱠᱚᱠᱚ ᱛᱟᱦᱮᱸ ᱞᱮᱱᱟ, ᱛᱚ ᱢᱤᱫ ᱴᱷᱮᱱ ᱜᱮ ᱱᱚᱰᱮ ᱱᱚᱜᱼᱚ ᱱᱚᱰᱮ ᱦᱚᱸᱯᱮ ᱧᱮᱞ ᱫᱟᱲᱮᱭᱟᱜᱼᱟ, ᱚᱱᱟ ᱠᱚ ᱯᱷᱮᱢᱤᱞᱤ ᱢᱮᱱᱟᱜ ᱠᱚᱣᱟ᱾ ᱟᱨ ᱱᱚᱜᱼᱚ ᱱᱚᱣᱟ ᱨᱮᱫᱚ ᱯᱩᱨᱟᱹ ᱯᱚᱱᱰᱤᱛ ᱜᱩᱨᱩ ᱜᱚᱢᱠᱮ ᱛᱟᱹᱠᱤᱱ ᱠᱤᱱ ᱧᱮᱞᱚᱜ ᱠᱟᱱᱟ᱾ ᱟᱨ ᱤᱧ ᱫᱚ ᱮᱠᱪᱩᱭᱮᱞᱤ ᱥᱟᱹᱨᱤ ᱯᱷᱳᱴᱳ ᱫᱚ ᱛᱤᱥ ᱦᱚᱸ ᱵᱟᱹᱧ ᱧᱮᱞ ᱟᱠᱟᱫᱼᱟ, ᱛᱚ ᱛᱮᱦᱮᱧ ᱮᱱᱟᱧ ᱧᱮᱞᱟ᱾ ᱟᱫᱚ ᱡᱚᱠᱷᱚᱱ ᱡᱟᱦᱟᱸ ᱯᱨᱳᱜᱨᱟᱢ ᱠᱚᱨᱮ ᱯᱷᱳᱴᱳᱧ ᱧᱮᱞ ᱛᱟᱦᱮᱸᱫ, ᱵᱩᱦᱤ ᱠᱚᱨᱮ, ᱟᱫᱚᱧ ᱢᱮᱱ ᱛᱟᱦᱮᱸᱫ ᱥᱟᱹᱨᱤ ᱛᱮᱜᱮ ᱠᱤ ᱜᱚᱢᱠᱮ ᱛᱟᱹᱠᱤᱱ ᱫᱚ ᱱᱚᱝᱠᱟ ᱠᱤᱱ ᱧᱮᱞᱚᱜ ᱛᱟᱦᱮᱸᱫ? ᱢᱮᱱᱠᱷᱟᱱ ᱛᱮᱦᱮᱧ ᱱᱚᱣᱟ ᱯᱷᱳᱴᱳ ᱧᱮᱞ ᱯᱚᱨᱮᱧ ᱧᱮᱞ ᱠᱮᱫᱼᱟ, ᱡᱟᱦᱟᱸ ᱦᱟᱱᱟ ᱨᱮ ᱯᱷᱳᱴᱳ ᱚᱠᱟ ᱠᱟᱱᱟ? ᱚᱱᱟ ᱜᱮ ᱜᱚᱴᱟ ᱫᱚ ᱯᱟᱥᱱᱟᱣ ᱟᱠᱟᱱᱟ᱾ ᱱᱚᱣᱟ ᱫᱚ ᱯᱩᱨᱟᱹ ᱚᱨᱤᱡᱤᱱᱟᱞ ᱠᱟᱱᱟ ᱥᱮ? ᱦᱟᱸᱰᱮ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱱᱩᱭ ᱫᱚ ᱪᱚᱠᱨᱚᱯᱟᱬᱤ, ᱳᱠᱮ᱾ ᱟᱫᱚ ᱵᱤ ᱱᱟᱜᱤ ᱨᱮᱰᱤ ᱱᱩᱭ ᱫᱚ ᱱᱟᱦᱟᱜ᱾ ᱟᱪᱪᱷᱟ᱾ ᱩᱱᱠᱤᱱ ᱫᱚ ᱪᱟᱸᱫᱚ ᱢᱟᱢᱚ ᱡᱚᱠᱷᱚᱱ ᱱᱚᱣᱟ ᱫᱚ ᱱᱟᱦᱟᱜ ᱪᱮᱫ ᱡᱚᱠᱷᱚᱱ? ᱪᱟᱸᱫᱚ ᱢᱟᱢᱚ, ᱥᱟᱱᱛᱟᱲ ᱛᱮ ᱪᱟᱸᱫᱚ ᱢᱟᱢᱚ ᱪᱷᱟᱯᱟ ᱞᱮᱱ ᱛᱟᱦᱮᱸᱫ᱾ ᱤᱱ ᱡᱚᱠᱷᱚᱱ ᱱᱚᱣᱟ ᱯᱷᱳᱴᱳ ᱠᱚ ᱫᱚᱦᱚ ᱞᱮᱱᱟ, ᱤᱱ ᱡᱚᱠᱷᱚᱱ ᱚᱸᱰᱮ ᱫᱟᱹᱣᱲᱟᱹ ᱵᱟᱹᱛᱤ ᱠᱚ ᱡᱮᱨᱮᱫ ᱦᱩᱭ ᱞᱮᱱ ᱛᱟᱦᱮᱸᱫ᱾ ᱟᱪᱪᱷᱟ, ᱟᱪᱪᱷᱟ, ᱟᱨ ᱴᱷᱤᱠ᱾ ᱛᱮᱦᱮᱧᱟᱜ ᱫᱤᱱ ᱨᱮᱜᱮ ᱪᱟᱸᱫᱚ ᱢᱟᱢᱚ ᱦᱚᱸ ᱨᱤᱞᱤᱡᱽ ᱞᱮᱱ ᱛᱟᱦᱮᱸᱫ, ᱚᱜᱚᱥᱴ 15 ᱨᱮ᱾ ᱚᱜᱚᱥᱴ 15, 2004 ᱨᱮ ᱨᱤᱞᱤᱡᱽ ᱟᱠᱟᱱᱟ᱾ ᱡᱟᱦᱳ, ᱛᱮᱦᱮᱧ ᱞᱮᱠᱟᱱ ᱫᱤᱱ ᱨᱮ ᱤᱧ ᱛᱚ ᱟᱹᱜᱩᱭ ᱵᱮᱱ ᱥᱮ᱾ ᱛᱚ ᱛᱮᱦᱮᱧ ᱞᱮᱠᱟᱱ ᱫᱤᱱ ᱨᱮ ᱡᱟᱦᱳ ᱤᱧ ᱱᱚᱰᱮᱧ ᱦᱮᱡ ᱟᱠᱟᱱᱟ, ᱟᱹᱰᱤ ᱵᱮᱥ ᱦᱩᱭᱮᱱᱟ ᱦᱮᱡ ᱠᱟᱛᱮ, ᱟᱹᱰᱤ ᱜᱟᱱ ᱡᱤᱱᱤᱥ ᱤᱧ ᱵᱟᱲᱟᱭ ᱧᱟᱢ ᱠᱮᱜᱼᱟ᱾ ᱟᱨ ᱟᱹᱰᱤ ᱜᱟᱱ ᱜᱤᱫᱽᱨᱟᱹ ᱤᱧ ᱦᱚᱸ ᱱᱤᱛᱚᱝ ᱡᱟᱦᱟᱸ ᱚᱱᱟ ᱵᱷᱤᱰᱤᱭᱳ ᱠᱚ ᱟᱹᱰᱤ ᱜᱟᱱ ᱜᱤᱫᱽᱨᱟᱹ ᱞᱟᱹᱭ ᱯᱚᱨᱮ ᱟᱨ ᱢᱤᱫ ᱦᱚᱲ ᱜᱤᱫᱽᱨᱟᱹ ᱟᱹᱰᱤ ᱜᱟᱱ ᱨᱤᱠᱩᱭᱮᱥᱴ ᱯᱚᱨᱮ ᱢᱮᱛᱟᱫᱤᱧ, "ᱟᱢ ᱜᱚᱲᱚ ᱟᱹᱧ ᱢᱮ, ᱚᱞᱪᱤᱠᱤ ᱛᱮ ᱱᱤᱛᱚᱝ ᱫᱚ ᱴᱟᱭᱴᱮᱞ ᱛᱷᱟᱢᱵᱱᱮᱞ ᱛᱤᱧ ᱥᱮᱱᱚᱜ ᱠᱟᱱᱟ ᱟᱨ ᱢᱟᱲᱟᱝ ᱥᱮᱫ ᱦᱚᱸ ᱱᱟᱜ ᱥᱮᱱᱚᱜᱼᱟ, ᱟᱨ ᱪᱮᱫ ᱞᱮᱠᱟ ᱨᱮ ᱱᱟᱜ ᱚᱞᱪᱤᱠᱤ ᱠᱚ ᱯᱨᱚᱢᱳᱥᱚᱱ ᱦᱩᱭᱩᱜᱼᱟ ᱚᱱᱟ ᱱᱟᱜ ᱤᱧ ᱩᱭᱦᱟᱹᱨ ᱵᱟᱲᱟᱭᱮᱫ ᱟᱹᱧ ᱦᱟᱸᱜ, ᱟᱨ ᱵᱟᱹᱭ ᱵᱟᱹᱭ ᱛᱮ ᱱᱟᱜ ᱱᱚᱣᱟ ᱡᱟᱦᱟᱸ ᱪᱟᱸᱫᱟ ᱢᱟᱢᱚ ᱵᱩᱦᱤ ᱵᱟᱝ?" ᱟᱪᱪᱷᱟ, ᱱᱚᱣᱟ ᱫᱚ ᱚᱜᱚᱥᱴ? ᱦᱮᱸ, ᱱᱚᱣᱟ ᱫᱚ ᱚᱜᱚᱥᱴ 15 ᱠᱷᱚᱱ ᱱᱟᱜ ᱤᱭᱟᱹ ᱠᱟᱱᱟ᱾ ᱳᱠᱮ᱾ ᱟᱫᱚ ᱱᱚᱣᱟ ᱨᱮᱱᱟᱜ ᱡᱚᱛᱚ ᱴᱨᱟᱱᱥᱞᱮᱴ ᱫᱚ ᱱᱟᱜ ᱵᱟᱵᱟ ᱛᱤᱠᱤᱱ ᱜᱮᱠᱤᱱ ᱠᱚᱨᱟᱣ ᱟᱠᱟᱫᱼᱟ᱾ ᱟᱪᱪᱷᱟ, ᱟᱪᱪᱷᱟ᱾ ᱫᱨᱚᱯᱚᱫᱤ ᱢᱩᱨᱢᱩ, ᱩᱱ ᱥᱚᱢᱚᱭ ᱨᱮᱱᱟᱜ ᱫᱨᱚᱯᱚᱫᱤ ᱢᱩᱨᱢᱩ ᱛᱟᱹᱠᱤᱱ ᱠᱤᱱ ᱛᱟᱦᱮᱸ ᱠᱟᱱᱟ᱾ ᱟᱹᱠᱤᱱᱟᱜ ᱟᱹᱰᱤ ᱜᱟᱱ ᱜᱚᱲᱚ ᱥᱚᱦᱚᱫ ᱛᱟᱦᱮᱸ ᱠᱟᱱᱟ ᱱᱚᱣᱟ᱾ ᱫᱨᱚᱯᱚᱫᱤ ᱢᱩᱨᱢᱩ ᱛᱟᱹᱠᱤᱱᱟᱜ, ᱦᱮᱸ᱾ ᱟᱨ ᱩᱱ ᱥᱚᱢᱚᱭ ᱡᱟᱦᱟᱸ ᱮᱯᱤᱡᱮ ᱟᱵᱫᱩᱞ ᱠᱟᱞᱟᱢ ᱠᱤᱱ ᱛᱟᱦᱮᱸ ᱠᱟᱱᱟ, ᱩᱱ ᱥᱚᱢᱚᱭ ᱟᱹᱠᱤᱱ ᱦᱚᱸ ᱢᱮᱥᱮᱡᱽ ᱞᱟᱜᱼᱟ ᱠᱤᱱ ᱡᱮ ᱱᱚᱣᱟ ᱟᱹᱰᱤ ᱵᱤᱭᱩᱴᱤᱯᱷᱩᱞ ᱛᱷᱚᱴᱥ ᱠᱟᱱᱟ ᱟᱵᱚ ᱥᱟᱱᱛᱟᱲ ᱠᱚ ᱞᱟᱹᱜᱤᱫ ᱱᱟᱜ᱾ ᱟᱪᱪᱷᱟ᱾ ᱦᱮᱸ, ᱟᱵᱚ ᱞᱟᱹᱜᱤᱫ ᱟᱹᱰᱤ ᱜᱚᱨᱚᱵᱟᱱ ᱠᱟᱛᱷᱟ ᱠᱟᱱᱟ᱾ ᱟᱪᱪᱷᱟ, ᱟᱪᱪᱷᱟ᱾ ᱦᱮᱸ᱾ ᱟᱪᱪᱷᱟ, ᱢᱮᱰᱟᱢ ᱛᱟᱹᱠᱤᱱᱟᱜ ᱚᱞᱪᱤᱠᱤ ᱤᱫᱤ ᱠᱟᱛᱮ ᱛᱤᱱᱟᱹᱜ ᱢᱟᱱᱮ ᱥᱟᱯᱳᱨᱴ ᱢᱮᱱᱟᱜᱼᱟ ᱫᱨᱚᱯᱚᱫᱤ ᱢᱮᱰᱟᱢ ᱛᱟᱹᱠᱤᱱᱟᱜ? ᱫᱨᱚᱯᱚᱫᱤ ᱢᱩᱨᱢᱩ ᱢᱚᱦᱟᱨᱟᱥᱴᱨᱚᱯᱚᱛᱤ, ᱱᱩᱠᱤᱱ ᱫᱚ ᱟᱥᱮᱠᱟ ᱳᱰᱤᱥᱟ ᱨᱮ ᱞᱟᱭᱤᱯᱷ ᱢᱮᱢᱵᱟᱨ ᱠᱟᱱᱟ ᱠᱤᱱ᱾ ᱳᱠᱮ, ᱳᱠᱮ᱾ ᱟᱥᱮᱠᱟ ᱳᱰᱤᱥᱟ ᱨᱮ ᱞᱟᱭᱤᱯᱷ ᱢᱮᱢᱵᱟᱨ ᱠᱟᱱᱟ ᱠᱤᱱ᱾ ᱚᱱᱟ ᱥᱟᱶᱛᱮ ᱟᱥᱮᱠᱟ ᱨᱮᱦᱚᱸ ᱴᱤᱪᱟᱨ ᱠᱤᱱ ᱛᱟᱦᱮᱸ ᱠᱟᱱᱟ᱾ ᱳᱠᱮ᱾ ᱟᱨ ᱟᱥᱮᱠᱟ ᱯᱟᱹᱪᱷᱞᱟᱹ ᱨᱮ ᱡᱟᱦᱟᱱᱟᱜ ᱠᱷᱟᱯᱟᱨ ᱚᱲᱟᱜ ᱛᱟᱦᱮᱸ ᱠᱟᱱᱟ ᱜᱩᱨᱩ ᱜᱚᱢᱠᱮᱭᱟᱜ, ᱚᱱᱟ ᱠᱚ ᱥᱮᱵᱟ ᱡᱚᱛᱱᱚ ᱨᱮ ᱡᱮᱨᱮᱲ ᱯᱚᱛᱟᱣ ᱠᱚᱨᱮ ᱠᱟᱹᱢᱤ ᱠᱚᱨᱮ ᱠᱤᱱ ᱪᱷᱩᱴᱟᱹᱣ ᱟᱠᱟᱱᱟ᱾ ᱟᱨ ᱱᱩᱭ ᱫᱚ ᱚᱞᱪᱤᱠᱤ ᱨᱤᱱᱤᱡ ᱟᱹᱰᱤ ᱢᱟᱨᱟᱝ ᱫᱩᱞᱟᱹᱲᱤᱭᱟᱹ ᱠᱟᱱᱟᱭ᱾ ᱟᱨ ᱟᱥᱮᱠᱟ ᱨᱮᱦᱚᱸ ᱴᱤᱪᱟᱨ ᱦᱚᱸᱭ ᱛᱟᱦᱮᱸ ᱠᱟᱱᱟ ᱱᱟᱦᱟᱜ᱾ ᱟᱪᱪᱷᱟ, ᱟᱵᱚ ᱥᱟᱱᱛᱟᱲ ᱜᱤᱫᱽᱨᱟᱹ ᱠᱚ ᱯᱟᱲᱦᱟᱣ ᱟᱠᱟᱫ ᱠᱚᱣᱟᱭ ᱱᱟᱦᱟᱜ᱾ ᱚᱞᱪᱤᱠᱤ ᱛᱮ? ᱦᱚᱸ, ᱫᱤᱠᱩ ᱜᱤᱫᱽᱨᱟᱹ ᱠᱚ ᱯᱟᱲᱦᱟᱣ ᱥᱟᱶᱛᱮ ᱚᱨᱚᱵᱤᱱᱫᱚ ᱤᱴᱤᱠᱞᱟ ᱩᱱᱤ ᱯᱟᱲᱦᱟᱣ ᱟᱠᱟᱫ ᱠᱚᱣᱟᱭ᱾ ᱟᱥᱮᱠᱟ ᱨᱮᱦᱚᱸ ᱫᱨᱚᱯᱚᱫᱤ ᱢᱩᱨᱢᱩᱭ ᱯᱟᱲᱦᱟᱣ ᱟᱠᱟᱫ ᱠᱚᱣᱟᱭ᱾ ᱱᱩᱭ ᱫᱚ ᱚᱞᱪᱤᱠᱤ ᱨᱮ ᱟᱹᱰᱤ ᱢᱟᱨᱟᱝ ᱫᱩᱞᱟᱹᱲᱤᱭᱟᱹ ᱠᱟᱱᱟᱭ᱾ ᱟᱪᱪᱷᱟ᱾ ᱨᱟᱹᱥᱠᱟᱹ ᱨᱮᱱᱟᱜ ᱠᱟᱛᱷᱟ ᱢᱟ ᱱᱚᱣᱟ ᱠᱟᱱᱟ, ᱨᱟᱸᱪᱤ ᱨᱟᱡᱽᱵᱷᱚᱵᱚᱱ ᱨᱮᱦᱚᱸ ᱚᱱᱟ ᱧᱩᱛᱩᱢ ᱱᱟᱦᱟᱜ ᱚᱞᱪᱤᱠᱤ ᱛᱮ ᱚᱞ ᱦᱚᱴᱚ ᱟᱠᱟᱫ ᱨᱟᱸᱪᱤ ᱨᱟᱡᱽᱵᱷᱚᱵᱚᱱ ᱨᱮ᱾ ᱨᱟᱸᱪᱤ ᱨᱮ? ᱨᱟᱸᱪᱤ ᱨᱟᱡᱽᱵᱷᱚᱵᱚᱱ ᱨᱮ᱾ ᱚ, ᱟᱹᱰᱤ ᱟᱹᱰᱤ ᱢᱟᱨᱟᱝ ᱦᱚᱲ ᱠᱟᱱᱟᱭ ᱚᱞᱪᱤᱠᱤ᱾ ᱡᱟᱦᱳ, ᱢᱟᱱᱮ ᱟᱯᱮ ᱩᱭᱦᱟᱹᱨ ᱯᱮ ᱠᱤ ᱟᱵᱚ ᱡᱟᱦᱟᱸᱭ ᱨᱟᱥᱴᱨᱚᱯᱚᱛᱤ ᱢᱮᱱᱟᱜ ᱠᱤᱱᱟ, ᱟᱵᱚ ᱥᱳᱥᱟᱭᱴᱤ ᱵᱟᱠᱷᱨᱟ ᱛᱤᱱᱟᱹᱜ ᱡᱤᱱᱤᱥ ᱠᱤᱱ ᱠᱚᱨᱟᱣ ᱦᱚᱪᱚ ᱟᱠᱟᱫᱼᱟ᱾ ᱛᱚ ᱤᱧ ᱦᱚᱸ ᱵᱟᱹᱧ ᱵᱟᱲᱟᱭ ᱛᱟᱦᱮᱱ, ᱛᱮᱦᱮᱧ ᱟᱹᱰᱤ ᱜᱟᱱ ᱡᱤᱱᱤᱥ ᱤᱧ ᱪᱮᱫ ᱮᱜᱼᱟ᱾ ᱛᱚ ᱟᱵᱚ ᱦᱚᱸ, ᱤᱧ ᱢᱟᱲᱟᱝ ᱥᱮᱫ ᱦᱚᱸ ᱚᱱᱟ ᱠᱷᱚᱱ ᱢᱳᱴᱤᱵᱷᱮᱴᱚᱜ ᱠᱟᱹᱱᱟᱹᱧ ᱠᱤ ᱢᱟᱲᱟᱝ ᱥᱮᱫ ᱟᱵᱚ ᱦᱚᱸ, ᱟᱵᱚ ᱡᱮᱱᱟᱨᱮᱥᱚᱱ ᱡᱟᱦᱟᱸᱭ ᱜᱤᱫᱽᱨᱟᱹ ᱢᱮᱱᱟᱜ ᱵᱚᱱᱟ, ᱛᱚ ᱟᱵᱚ ᱦᱚᱸ ᱱᱚᱣᱟ ᱡᱤᱱᱤᱥ ᱵᱚᱱ ᱞᱟᱦᱟ ᱤᱫᱤᱭᱟ᱾ ᱟᱨ ᱱᱩᱠᱩ ᱡᱟᱦᱟᱸ ᱵᱟᱵᱟ ᱛᱟᱠᱚ ᱢᱮᱱᱟᱜ ᱠᱚᱣᱟ, ᱱᱩᱠᱩ ᱵᱚᱱ ᱥᱟᱯᱳᱨᱴ ᱠᱚᱣᱟ᱾ ᱪᱮᱫᱟᱜ ᱥᱮ ᱟᱠᱚ ᱡᱟᱦᱟᱸ ᱱᱚᱣᱟ ᱢᱤᱥᱚᱱ ᱠᱚ ᱥᱴᱟᱨᱴ ᱟᱠᱟᱫᱼᱟ, ᱱᱤᱛᱚᱝ ᱵᱟᱹᱭ ᱵᱟᱹᱭ ᱛᱮ ᱱᱚᱜᱼᱚᱭ ᱦᱟᱸᱜ 2025 ᱥᱮᱴᱮᱨᱚᱜ ᱠᱟᱱᱟ᱾ ᱛᱟᱯᱚᱨᱮ ᱚᱱᱟ ᱯᱚᱨᱮ ᱦᱚᱸ ᱚᱱᱟ ᱠᱚᱱᱴᱤᱱᱤᱭᱩ ᱛᱟᱦᱮᱱ ᱢᱟ, ᱜᱚᱴᱟ ᱫᱤᱥᱚᱢ ᱵᱚᱱ ᱯᱟᱥᱱᱟᱣ ᱢᱟ᱾ Not only India, Bangladesh ᱨᱮᱦᱚᱸ ᱟᱹᱰᱤ ᱜᱟᱱ ᱦᱚᱲ ᱤᱱᱴᱟᱨᱮᱥᱴᱮᱰ ᱢᱮᱱᱟᱜ ᱠᱚᱣᱟ, ᱢᱮᱱᱠᱷᱟᱱ ᱠᱟᱛᱷᱟ ᱱᱚᱣᱟ ᱠᱟᱱᱟ ᱠᱤ ᱚᱸᱰᱮ ᱫᱷᱟᱹᱵᱤᱡ ᱱᱚᱣᱟ ᱠᱚ ᱡᱤᱱᱤᱥ ᱵᱟᱭ ᱥᱮᱴᱮᱨᱚᱜ ᱠᱟᱱᱟ᱾ ᱛᱚ ᱚᱸᱰᱮ ᱦᱚᱸ ᱥᱮᱴᱮᱨᱚᱜ ᱫᱚᱨᱠᱟᱨ᱾ ᱱᱚᱝᱠᱟ ᱜᱮ ᱦᱚᱲ ᱦᱚᱸ ᱵᱟᱠᱚ ᱵᱟᱲᱟᱭᱟ ᱠᱤ ᱚᱸᱰᱮᱱ ᱠᱚ ᱦᱚᱲ, ᱱᱚᱛᱮᱱ ᱠᱚ ᱦᱚᱲ ᱪᱮᱫ ᱞᱮᱠᱟ ᱚᱸᱰᱮ ᱠᱚ ᱛᱟᱦᱮᱱ ᱠᱟᱱ ᱛᱟᱦᱮᱸᱫ᱾ ᱛᱚ ᱱᱤᱛᱚᱝ ᱤᱧᱟᱹᱜ ᱦᱚᱸ ᱯᱨᱚᱥᱮᱥ ᱢᱮᱱᱟᱜᱼᱟ, ᱚᱸᱰᱮ ᱜᱟᱞᱢᱟᱨᱟᱣ ᱦᱚᱸᱧ ᱜᱟᱞᱢᱟᱨᱟᱣ ᱠᱟᱱᱟ᱾ ᱛᱚ ᱚᱸᱰᱮ ᱢᱮᱱᱟᱜ ᱠᱚᱣᱟ, ᱠᱤᱱᱛᱩ ᱩᱱᱠᱩ ᱢᱤᱫ ᱫᱷᱟᱣ ᱪᱮᱫ ᱦᱚᱴᱚ ᱫᱚᱨᱠᱟᱨ ᱡᱮ ᱱᱚᱣᱟ ᱱᱚᱝᱠᱟ᱾ ᱛᱚ ᱢᱤᱫ ᱵᱟᱨ ᱦᱚᱲ ᱱᱚᱣᱟ ᱡᱤᱱᱤᱥ ᱠᱚ ᱪᱮᱫ ᱤᱫᱤ ᱠᱷᱟᱱ ᱫᱚ ᱦᱟᱱᱛᱮ ᱠᱚᱱᱴᱤᱱᱤᱭᱩ ᱤᱫᱤᱜᱼᱟ᱾ ᱟᱥᱟᱢ ᱦᱩᱭᱱᱟ, ᱤᱭᱟᱹ ᱦᱩᱭᱱᱟ, ᱟᱥᱟᱢ ᱨᱮᱢᱟ ᱱᱤᱛᱚᱝ ᱦᱟᱸᱜ ᱥᱮᱱᱚᱜ ᱞᱟᱹᱜᱤᱫ ᱦᱟᱸᱜ᱾ ᱛᱚ ᱤᱧᱟᱹᱜ ᱦᱚᱸ ᱪᱮᱥᱴᱟ ᱢᱮᱱᱟᱜᱼᱟ, ᱟᱨ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲ ᱡᱟᱦᱟᱸ ᱛᱤᱱᱟᱹᱜ ᱢᱮᱢᱵᱟᱨ ᱢᱮᱱᱟᱜ ᱯᱮᱭᱟ ᱱᱚᱣᱟ ᱛᱟᱭᱚᱢ ᱨᱮᱯᱮ ᱠᱟᱹᱢᱤ ᱠᱟᱱᱟ᱾ ᱛᱚ ᱥᱟᱨᱦᱟᱣ᱾ ᱴᱷᱤᱠ ᱜᱮᱭᱟ, ᱟᱞᱮ ᱦᱚᱸ ᱟᱹᱰᱤ ᱠᱩᱥᱤ ᱟᱹᱵᱤᱱ ᱵᱤᱱ ᱦᱮᱡ ᱮᱱᱟ᱾ ᱦᱳᱭ᱾ ᱟᱹᱵᱤᱱ ᱥᱟᱞᱟᱜ ᱟᱹᱰᱤ ᱫᱤᱱ ᱠᱷᱚᱱ ᱧᱟᱯᱟᱢ ᱤᱪᱪᱷᱟᱹ ᱛᱟᱦᱮᱸ ᱠᱟᱱᱟ, ᱡᱟᱭᱦᱳᱠ ᱛᱮᱦᱮᱧ ᱯᱩᱨᱚᱱ ᱮᱱᱟ ᱚᱜᱚᱥᱴ 15᱾ ᱦᱮᱸ᱾ ᱟᱹᱰᱤ ᱠᱩᱥᱤ, ᱢᱟ ᱡᱚᱛᱚ ᱜᱮ ᱟᱹᱰᱤ ᱥᱟᱨᱦᱟᱣ᱾ ᱥᱟᱨᱦᱟᱣ᱾ ᱮ ᱵᱷᱟᱭ ᱨᱮ᱾ ᱵᱟᱹᱵᱩ ᱛᱟᱞᱟ ᱯᱩᱨᱟᱹ ᱵᱤᱥᱠᱩᱴ ᱮ ᱡᱚᱢᱮᱜᱼᱟ, ᱪᱷᱩᱴᱟᱹᱣ ᱟᱠᱟᱱᱟ ᱥᱮᱛᱟᱜ ᱨᱮ᱾ ᱟᱹᱜᱩᱣᱟᱫ ᱫᱮ ᱛᱟᱦᱮᱸᱱᱟᱹᱧ, ᱯᱩᱨᱟᱹ ᱵᱮᱥᱛᱚ ᱢᱮᱱᱟᱭᱟ᱾ ᱮ ᱵᱟᱹᱵᱩ, ᱵᱟᱹᱵᱩ, ᱫᱮᱥᱮ ᱠᱟᱹᱴᱤᱡ ᱱᱚᱰᱮ ᱯᱚᱯᱤ, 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 ᱯᱚᱯᱤ ᱠᱟᱹᱴᱤᱡ, ᱯᱚᱯᱤ, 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 ᱯᱚᱯᱤ ᱢᱟ, ᱢᱟ ᱯᱚᱯᱤ ᱫᱮ, ᱢᱟ᱾ ᱯᱟᱯᱤ ᱢᱮᱥᱮ᱾ ᱯᱚᱯᱤ ᱫᱮ᱾ ᱛᱷᱤᱨ ᱟᱠᱟᱱᱟ, ᱩᱱᱟᱹᱜ ᱦᱚᱲ ᱢᱮᱱᱟᱜ ᱠᱚᱣᱟ ᱯᱩᱨᱟᱹ᱾ ᱱᱚᱰᱮ ᱱᱩᱠᱩ ᱠᱚ ᱡᱚᱦᱟᱨ ᱟᱠᱚ ᱠᱟᱱᱟ, ᱱᱩᱠᱩ ᱠᱚ ᱦᱮᱡ ᱟᱠᱟᱱᱟ᱾ ᱱᱩᱭ ᱪᱳᱭᱛᱚᱱ ᱫᱚ ᱢᱟᱲᱟᱝ ᱮ ᱦᱮᱡ ᱟᱠᱟᱱᱟ, ᱵᱟᱴ ᱠᱚᱨᱚᱱ ᱦᱚᱸ ᱢᱟᱲᱟᱝ ᱮ ᱦᱮᱡ ᱟᱠᱟᱱᱟ, ᱵᱟᱹᱵᱩ ᱫᱚ ᱵᱟᱭ ᱦᱮᱡ ᱟᱠᱟᱱᱟ᱾ ᱭᱟ᱾ ᱠᱚᱢᱮᱰᱤ ᱭᱟ ᱠᱤᱱ᱾ ᱫᱩ ᱱᱚᱢᱚ ᱟᱠᱚ ᱢᱮ, ᱱᱚᱢᱚ ᱟᱠᱚ ᱢᱮ ᱫᱩ᱾ ᱟᱨ ᱦᱤᱡᱩᱜ ᱠᱟᱛᱷᱟ ᱵᱟᱹᱧ ᱦᱮᱡ ᱟᱠᱟᱱᱟ, ᱡᱚᱛᱚ ᱦᱚᱲᱟᱜ ᱢᱮᱠᱚᱯ ᱛᱟᱠᱚ ᱠᱷᱟᱨᱟᱯ ᱟᱠᱟᱱᱟ, ᱢᱟᱱᱮ ᱠᱷᱚᱨᱪᱟ᱾ ᱠᱮᱠ ᱠᱚᱠᱚ ᱟᱹᱜᱩ ᱞᱮᱫᱼᱟ ᱛᱮ ᱠᱷᱟᱨᱟᱯ ᱟᱠᱟᱱᱟᱭ᱾ ᱱᱟᱦᱟᱜ ᱤᱧ ᱫᱚ ᱛᱤᱥ ᱦᱚᱸ ᱵᱷᱤᱰᱤᱭᱳ ᱨᱮ ᱵᱟᱹᱧ ᱟᱹᱜᱩ ᱟᱠᱟᱫ ᱫᱮᱭᱟ, ᱵᱚᱞᱮ ᱵᱟᱢ ᱵᱮᱱᱟᱣ, ᱤᱧᱟᱹᱜ ᱵᱷᱤᱰᱤᱭᱳ ᱨᱮ ᱵᱟᱢ ᱦᱮᱡ ᱟᱠᱟᱱᱟ ᱥᱮ? ᱵᱟᱝᱟ ᱥᱮ? ᱦᱳᱭ, ᱛᱚ ᱱᱩᱭ ᱫᱚ ᱵᱟᱵᱟ ᱠᱟᱱᱟᱭ, ᱟᱭᱳᱣᱟᱜ ᱯᱷᱳᱴᱳ ᱢᱟ ᱫᱮᱠᱷᱟᱣ ᱛᱟᱦᱮᱱ ᱯᱮ ᱢᱟᱲᱟᱝ᱾ ᱟᱨ ᱟᱞᱮ ᱯᱷᱮᱢᱤᱞᱤ ᱥᱟᱶ ᱫᱷᱚᱨᱚ ᱠᱟᱛᱷᱟᱧ ᱞᱟᱹᱭᱟ, ᱱᱚᱰᱮ ᱤᱧ ᱛᱟᱞᱟ ᱟᱭᱳ ᱢᱤᱫᱴᱟᱝ ᱢᱮᱱᱟᱭᱟ, ᱡᱟᱦᱟᱸ ᱫᱚ ᱫᱤᱥᱚᱢ ᱠᱷᱚᱱ ᱠᱚ ᱦᱮᱡ ᱟᱠᱟᱱᱟ᱾ ᱟᱨ ᱱᱩᱭ ᱫᱚ ᱤᱧ ᱢᱟᱨᱟᱝ ᱫᱟᱹᱭᱤᱡ ᱦᱚᱯᱚᱱ ᱠᱟᱱᱟᱭ, ᱦᱩᱰᱤᱧᱤᱡ ᱡᱚᱛᱚ ᱠᱷᱚᱱ᱾ ᱟᱨ ᱱᱚᱰᱮ ᱤᱧ ᱢᱟᱨᱟᱝ ᱫᱟᱹᱭ ᱢᱮᱱᱟᱭᱟ, ᱱᱩᱭ ᱫᱚ ᱮᱠᱪᱩᱭᱮᱞᱤ ᱤᱧ ᱢᱟᱨᱟᱝ ᱫᱟᱹᱭ ᱠᱟᱱᱟᱭ ᱱᱩᱭ ᱫᱚ᱾ ᱟᱨ ᱤᱧ ᱦᱩᱰᱤᱧ ᱫᱟᱹᱭ ᱢᱟᱯᱮ ᱧᱮᱞ ᱵᱟᱲᱟ ᱟᱠᱟᱫᱮ ᱜᱮᱭᱟ᱾ ᱟᱨ ᱱᱩᱭ ᱫᱚ ᱦᱩᱰᱤᱧ ᱫᱟᱹᱭ ᱜᱤᱫᱽᱨᱟᱹ ᱠᱟᱱᱟᱭ, ᱢᱤᱫᱴᱟᱝ ᱜᱮᱭᱟᱭ ᱛᱟᱭ᱾ ᱟᱨ ᱱᱚᱰᱮ ᱵᱚᱭᱦᱟ ᱛᱟᱞᱮ ᱢᱟᱯᱮ ᱧᱮᱞ ᱟᱠᱟᱫ ᱠᱚᱣᱟ, ᱱᱩᱭ ᱫᱚ ᱤᱧ ᱠᱷᱚᱱ ᱦᱩᱰᱤᱧᱤᱡ ᱠᱟᱱᱟᱭ᱾ ᱦᱟᱱᱛᱮ ᱨᱮ ᱟᱡ ᱠᱷᱚᱱ ᱦᱩᱰᱤᱧᱤᱡ ᱢᱮᱱᱟᱭᱟ, ᱟᱨ ᱢᱤᱫᱴᱟᱝ ᱦᱩᱰᱤᱧᱤᱡ ᱫᱚ ᱯᱩᱨᱟᱹ ᱥᱮᱱᱰᱚ ᱠᱟᱱᱟᱭ, ᱥᱮᱱᱰᱚ ᱢᱟᱨᱠᱟ᱾ ᱩᱱᱤ ᱫᱚ ᱚᱠᱟ ᱥᱮᱫ ᱮ ᱥᱮᱱ ᱟᱠᱟᱱᱟ, ᱮᱜᱮᱨ ᱨᱚᱦᱚᱭ ᱠᱟᱹᱱᱟᱹᱧ, ᱦᱤᱡᱩᱜ ᱢᱮ, ᱨᱩᱣᱟᱹᱲ ᱢᱮ ᱱᱟᱦᱟᱜ᱾ ᱩᱱᱤ ᱯᱷᱮᱢᱤᱞᱤ ᱥᱟᱞᱟᱜ ᱜᱮ, ᱤᱧ ᱠᱷᱚᱱ ᱦᱚᱸ ᱩᱱᱤ ᱫᱚ ᱵᱮᱠᱟᱨ ᱪᱟᱵᱟ ᱟᱠᱟᱱᱟᱭ ᱫᱟᱬᱟ ᱨᱮ᱾ ᱛᱚ ᱩᱱᱤ ᱴᱷᱮᱱ ᱤᱧ ᱢᱮᱛᱟᱭ ᱠᱟᱱᱟ, ᱠᱚᱞᱮᱡᱽ ᱛᱟᱢ ᱤᱭᱟᱹᱭ ᱢᱮ, ᱠᱚᱱᱴᱤᱱᱤᱭᱩ ᱢᱮ, ᱦᱤᱡᱩᱜ ᱢᱮ᱾ ᱟᱫᱚ ᱱᱟᱦᱟᱜ ᱪᱮᱫ ᱞᱮᱠᱟᱜ ᱠᱟᱱᱟ ᱯᱮ ᱧᱮᱞᱮᱫ ᱜᱮᱭᱟ᱾ ᱪᱳᱭᱛᱚᱱ ᱛᱟᱠᱚ ᱱᱟᱦᱟᱜ ᱠᱚ ᱦᱮᱡ ᱟᱠᱟᱱᱟ ᱟᱹᱜᱩ ᱦᱚᱴᱚ, ᱫᱟᱠᱟ ᱠᱚ ᱡᱚᱢ ᱵᱟᱲᱟ ᱠᱟᱛᱮ ᱱᱟᱦᱟᱜ ᱱᱤᱛᱚᱜ ᱱᱟᱦᱟᱜ ᱠᱚ ᱨᱩᱣᱟᱹᱲᱟ᱾ ᱟᱨ ᱟᱞᱮᱭᱟᱜ ᱫᱤᱥᱚᱢ ᱱᱟᱦᱟᱜ ᱤᱧ ᱫᱟᱬᱟ ᱦᱚᱪᱚ ᱧᱚᱜᱮ ᱠᱟᱱᱟ, ᱱᱩᱭ ᱦᱟᱹᱠᱩ ᱥᱟᱵ ᱱᱟᱦᱟᱜ ᱤᱧ ᱤᱫᱤᱭᱮ ᱞᱟᱹᱜᱤᱫ᱾ ᱦᱟᱱᱮ ᱤᱭᱟᱹ ᱱᱚᱡᱩᱲᱤ ᱨᱮᱞᱟᱝ ᱪᱟᱯᱟᱫ ᱠᱷᱟᱡᱚ ᱠᱟᱢᱟ᱾ ᱯᱟᱭᱨᱟᱜ ᱮᱢ ᱵᱟᱲᱟᱭᱟ ᱥᱮ ᱵᱟᱝᱟ? ᱤᱧ ᱫᱚ ᱫᱚᱨᱠᱟᱨ ᱵᱟᱝ ᱯᱟᱭᱨᱟᱜ᱾ ᱠᱚᱨᱚᱱ, ᱠᱚᱨᱚᱱ, ᱟᱡ ᱟᱡ ᱛᱮᱜᱮ ᱪᱷᱟᱯᱮᱜᱼᱟ ᱱᱟᱦᱟᱜ ᱱᱩᱭ ᱢᱟ ᱱᱟᱦᱟᱜ᱾ ᱵᱟᱹᱵᱩ, ᱟᱢ ᱵᱟᱲᱟᱭᱟ? ᱱᱩᱭ ᱫᱚ ᱜᱟᱰᱟ ᱯᱷᱮᱰ ᱦᱚᱲ ᱠᱟᱱᱟᱭ, ᱢᱚᱦᱟᱱᱚᱫᱤ ᱯᱷᱮᱰ ᱦᱚᱲ᱾ ᱦᱮᱸ᱾ ᱛᱟᱦᱞᱮ ᱛᱚ ᱱᱟᱦᱟᱜ ᱠᱟᱹᱴᱤᱡ ᱪᱟ ᱠᱚ ᱱᱟᱦᱟᱜ ᱞᱮ ᱧᱩ ᱞᱮᱣᱟ, ᱛᱟᱨᱯᱚᱨᱮ ᱱᱟᱦᱟᱜ ᱞᱮ ᱚᱰᱚᱠᱚᱜᱼᱟ᱾ ᱩᱱᱤ ᱜᱮ ᱡᱟᱹᱥᱛᱤ ᱵᱷᱟᱵᱽᱱᱟ ᱤᱧ ᱛᱤᱧ ᱜᱮ, ᱵᱩᱡᱷᱟᱹᱣ ᱥᱮ? ᱡᱟᱦᱟᱸ ᱛᱤᱱᱟᱹᱜ, ᱟᱨ ᱯᱷᱳᱱ ᱦᱚᱸ ᱚᱱᱠᱟ ᱴᱟᱭᱤᱢ ᱨᱮ ᱯᱷᱳᱱᱟ, ᱦᱮᱸ ᱥᱮ? ᱯᱩᱨᱟᱹ ᱡᱚᱠᱷᱚᱱ ᱵᱮᱥᱛᱚᱧ ᱛᱟᱦᱮᱸ ᱠᱚᱜ, ᱩᱱ ᱡᱚᱠᱷᱚᱱ ᱮ ᱯᱷᱳᱱᱟ᱾ ᱟᱨ ᱯᱷᱨᱤ᱾ ᱧᱮᱞ ᱢᱮ᱾ ᱦᱮᱸ᱾ ᱤᱭᱟᱹ, ᱟᱢ ᱚᱠᱚᱭ ᱠᱚ ᱯᱷᱳᱱ ᱟᱢᱟ, ᱩᱭᱦᱟᱹᱨᱮᱫ ᱢᱮᱛᱮ ᱠᱚ ᱯᱷᱳᱱ ᱟᱢ ᱛᱮᱠᱚ ᱚᱠᱚᱭ ᱦᱚᱸ? ᱱᱩᱭ ᱫᱚ ᱥᱩᱫᱷᱩ ᱮᱠᱫᱚᱢ ᱵᱟᱲᱟᱭᱟᱢ, ᱮᱲᱟ, ᱮᱲᱟ᱾ ᱦᱚᱸ, ᱛᱟᱞᱟᱨᱮ, ᱛᱟᱞᱟᱨᱮ ᱫᱚ ᱤᱭᱟᱹ ᱫᱚᱨᱠᱟᱨ ᱜᱮ ᱠᱩᱞᱤ᱾ ᱩᱱᱟᱹᱜ ᱡᱷᱟᱹᱞ ᱥᱟᱺᱜᱤᱧ ᱮ ᱪᱟᱞᱟᱣ ᱠᱚᱜᱼᱟ᱾ ᱟᱢ ᱦᱚᱞᱟ ᱮᱲᱮ ᱠᱮᱫ ᱞᱮᱭᱟᱢ ᱩᱱᱟᱹᱜ ᱦᱚᱲ᱾ ᱛᱮᱦᱮᱧ ᱫᱚ ᱵᱟᱞᱮ ᱟᱲᱟᱜ ᱢᱮᱭᱟ᱾ ᱮᱠᱪᱩᱭᱮᱞᱤ, ᱤᱧ ᱛᱮᱧᱟᱝ ᱡᱚᱛᱚ ᱦᱚᱲ ᱦᱚᱲᱮ ᱮᱲᱮ ᱟᱠᱟᱫ ᱠᱚᱣᱟ᱾ ᱵᱷᱩᱵᱽᱱᱮᱥᱚᱨᱤᱧ ᱥᱮᱴᱮᱨᱮᱱᱟ, ᱢᱮᱛᱟᱭ ᱠᱟᱹᱱᱟᱹᱧ, "ᱭᱟ, ᱦᱟᱯᱮ ᱱᱚᱰᱮ ᱠᱟᱹᱴᱤᱡ ᱠᱟᱹᱢᱤ ᱢᱮᱱᱟᱜᱼᱟ, ᱵᱷᱤᱲ ᱞᱟᱜᱟᱣ ᱟᱠᱟᱱᱟ, ᱮᱱᱠᱷᱟᱱ ᱫᱚ ᱱᱟᱦᱟᱜ ᱞᱮᱴ ᱨᱮ ᱱᱟᱦᱟᱜ, ᱢᱟᱱᱮ ᱛᱤᱱ ᱡᱚᱠᱷᱚᱱ ᱤᱧ ᱥᱮᱱᱚᱜ ᱠᱟᱱᱟ, ᱦᱟᱯᱮ ᱵᱮᱥᱛᱚ ᱢᱤᱱᱟᱹᱧᱟ ᱱᱟᱦᱟᱜ, ᱯᱷᱳᱱ ᱟᱹᱢᱟᱹᱧ ᱱᱟᱦᱟᱜ᱾" ᱟᱫᱚ ᱤᱱᱟᱹᱜ ᱫᱚ ᱵᱟᱰᱟᱭ ᱢᱮ ᱡᱮ ᱵᱟᱝᱟ ᱵᱮᱥᱛᱚ ᱛᱟᱦᱮᱸ ᱠᱚᱜᱼᱟ, ᱵᱟᱭ ᱦᱮᱡ ᱫᱟᱲᱮᱭᱟᱜᱼᱟ᱾ ᱵᱷᱩᱵᱽᱱᱮᱥᱚᱨ ᱠᱷᱚᱱ ᱦᱤᱡᱩᱜ ᱨᱮᱦᱚᱸ ᱤᱧ ᱚᱸᱰᱮ 12ᱴᱟ ᱜᱚᱴᱟ ᱡᱚᱠᱷᱚᱱ ᱢᱮᱥᱮ, ᱱᱚᱰᱮ ᱢᱟ ᱟᱹᱭᱩᱵ ᱮᱱᱟ ᱤᱧ ᱥᱮᱴᱮᱨᱚᱜ ᱩᱱᱟᱹᱝ ᱦᱚᱸ᱾ ᱟᱫᱚ ᱟᱹᱭᱩᱵ ᱜᱮᱞᱮ ᱨᱮᱰᱤ ᱟᱠᱟᱱ ᱫᱚ᱾ ᱟᱹᱭᱩᱵ ᱜᱮ᱾ ᱧᱤᱫᱟᱹ 10ᱴᱟ ᱫᱷᱟᱹᱵᱤᱡ ᱞᱮ ᱛᱟᱺᱜᱤ ᱠᱟᱫ ᱢᱮᱭᱟ, 10ᱴᱟ, 11ᱴᱟ᱾ ᱟᱡ ᱫᱚ ᱜᱚᱴᱟ ᱧᱤᱫᱟᱹ ᱵᱟᱭ ᱡᱟᱹᱯᱤᱫ ᱟᱠᱟᱜᱼᱟ᱾ ᱚᱠᱚᱭ? ᱯᱩᱨᱟᱹ ᱩᱱᱤ ᱫᱚ ᱯᱩᱨᱟᱹ ᱢᱟᱱᱮ ᱯᱩᱨᱟᱹ ᱪᱮᱫ ᱠᱚᱪᱚ ᱯᱩᱨᱟᱹ ᱠᱚᱲᱟ᱾ ᱟᱞᱮ ᱞᱮ ᱯᱩᱨᱟᱹ ᱪᱤᱱᱛᱟᱹ ᱟᱠᱟᱫ ᱞᱮ, 7ᱴᱟ ᱨᱮ ᱡᱩᱫᱤ 7:30ᱴᱟ ᱨᱮ ᱚᱰᱚᱠ ᱠᱚᱜᱼᱟᱭ, ᱱᱤᱦᱟᱹᱛ 10:30, 11ᱴᱟ ᱠᱚᱛᱮ ᱦᱟᱸᱰᱮ ᱞᱮ ᱵᱚᱥ ᱥᱴᱮᱱᱰ ᱞᱮ ᱥᱮᱱᱚᱜᱼᱟ᱾ ᱚᱸᱰᱮ ᱵᱟᱦᱟ ᱢᱟᱞᱟ ᱠᱚᱞᱮ ᱤᱫᱤᱭᱟ, ᱠᱮᱠ ᱠᱚᱞᱮ ᱤᱫᱤᱭᱟ, ᱜᱮᱫᱟᱞᱮ, ᱚᱸᱰᱮ ᱞᱮ ᱯᱷᱳᱴᱳ ᱠᱚᱞᱮ ᱩᱴᱷᱟᱹᱣᱟ ᱟᱨ ᱞᱮ ᱦᱤᱡᱩᱜᱼᱟ᱾ ᱩᱱᱤ ᱫᱚ ᱚᱱᱠᱟᱭ ᱮᱲᱮ ᱠᱟᱜ ᱞᱮᱭᱟ᱾ ᱟᱪᱪᱷᱟ, ᱴᱷᱤᱠ, ᱴᱷᱤᱠ, ᱴᱷᱤᱠ᱾ ᱞᱚᱥ, ᱞᱚᱥ᱾ ᱟᱨ ᱛᱮᱦᱮᱧ ᱢᱟ ᱚᱱᱟ ᱠᱚ ᱦᱟᱞᱟ ᱠᱟᱜ ᱛᱟᱞᱮᱭᱟᱢ᱾ ᱪᱮᱫ ᱠᱚ? ᱚᱱᱟ ᱠᱮᱠ ᱠᱚ, ᱟᱞᱮᱭᱟᱜ ᱢᱮᱠᱚᱯ ᱠᱚ ᱡᱚᱛᱚᱣᱟᱜ ᱦᱟᱞᱟ ᱠᱟᱜ᱾ ᱪᱮᱫ ᱠᱟᱱᱟ ᱱᱮᱠᱚᱯ? ᱪᱮᱫ ᱠᱟᱱᱟ ᱱᱮᱠᱚᱯ? ᱱᱮᱠᱚᱯ ᱤᱧ ᱦᱟᱞᱟᱭᱟ? ᱵᱟᱝᱟ, ᱱᱚᱣᱟ ᱠᱚᱞᱮ ᱥᱟᱡᱟᱣ ᱞᱟᱹᱜᱤᱫ᱾ ᱦᱳᱭ, ᱚᱱᱟ ᱜᱮ ᱱᱮᱠᱚᱯ ᱜᱮ, ᱱᱮᱠᱚᱯ᱾ ᱟᱢ ᱡᱟᱦᱟᱸᱢ ᱞᱟᱹᱭ ᱠᱮᱫ ᱱᱮᱠᱚᱯ, ᱚᱱᱟ ᱠᱚᱨᱮᱧ ᱦᱟᱞᱟ ᱠᱟᱜᱼᱟ ᱱᱟᱦᱟᱜ᱾ ᱦᱳᱭ, ᱴᱷᱤᱠ ᱜᱮᱭᱟ᱾ ᱚᱱᱟ ᱠᱚ ᱛᱟᱦᱞᱮ ᱡᱚᱛᱚ ᱦᱟᱞᱟ ᱠᱟᱜ ᱢᱮ᱾ ᱦᱳᱭ, ᱴᱷᱤᱠ ᱜᱮᱭᱟ, ᱦᱟᱞᱟᱭᱟ᱾ ᱵᱮᱠᱟᱨ ᱨᱮᱱᱟᱜ, ᱟᱨ ᱛᱮᱦᱮᱧ ᱠᱷᱟᱡ ᱫᱚ ᱵᱷᱩᱛ ᱞᱮᱠᱟ ᱥᱮᱛᱟᱜ ᱟᱹᱣᱨᱤ, ᱟᱹᱣᱨᱤ᱾ ᱱᱩᱠᱩ ᱡᱚᱛᱚ ᱮᱠᱪᱩᱭᱮᱞᱤ ᱵᱟᱲᱟᱭᱟ ᱯᱮ, ᱤᱧ ᱫᱚ ᱚᱱᱟ ᱠᱚᱫᱚ, ᱤᱧ ᱫᱚ ᱮᱠᱪᱩᱭᱮᱞᱤ ᱚᱱᱟ ᱠᱚᱫᱚ ᱫᱚᱨᱠᱟᱨ ᱵᱟᱝᱟ, ᱤᱧ ᱫᱚ ᱚᱲᱟᱜ ᱛᱮ ᱛᱟᱲᱟᱢ ᱛᱟᱲᱟᱢ ᱛᱮᱜᱤᱧ ᱦᱤᱡᱩᱜᱼᱟ᱾ ᱠᱤᱱᱛᱩ ᱱᱩᱠᱩ ᱮᱠᱥᱟᱭᱤᱴᱢᱮᱱᱴ, ᱦᱮᱸ ᱥᱮ, ᱯᱩᱨᱟᱹ ᱮᱲᱟᱣ ᱦᱚᱪᱚ ᱠᱚᱨᱮ᱾ ᱦᱚᱞᱟ ᱠᱷᱚᱱᱟᱜ ᱞᱮ ᱢᱮᱠᱚᱯ ᱞᱮ ᱫᱚᱢᱮ᱾ ᱟᱪᱪᱷᱟ, ᱴᱷᱤᱠ᱾ ᱯᱩᱨᱟᱹ ᱟᱹᱰᱤ ᱰᱷᱮᱨ 2 ᱞᱚᱠᱷᱚ ᱜᱟᱱ ᱯᱮ ᱠᱷᱚᱨᱪᱚ ᱟᱠᱟᱜᱼᱟ᱾ ᱛᱤᱱᱟᱹᱜ ᱰᱷᱮᱨ ᱯᱩᱭᱥᱟᱹ? ᱢᱟᱥᱮ 100 ᱴᱟᱠᱟ ᱛᱮ ᱢᱮᱠᱚᱯ ᱞᱮ ᱠᱤᱨᱤᱧ ᱠᱮᱜᱼᱟ᱾ 100 ᱴᱟᱠᱟ ᱛᱮ ᱢᱮᱠᱚᱯ ᱞᱮ ᱠᱤᱨᱤᱧ ᱠᱮᱜᱼᱟ᱾ ᱤᱧ ᱫᱚ ᱭᱟ ᱨᱚᱲ ᱢᱟ ᱨᱚᱲ᱾ ᱢᱮᱠᱚᱯ ᱞᱮ ᱠᱤᱨᱤᱧ ᱠᱮᱜᱼᱟ᱾ ᱦᱚᱞᱟ ᱞᱮ ᱪᱟᱞᱟᱣ ᱠᱟᱱᱟ ᱢᱮᱠᱚᱯ ᱠᱤᱨᱤᱧ, ᱢᱤᱛᱟᱹᱧ ᱠᱟᱱᱟ, "ᱪᱚᱞᱚ, ᱪᱚᱞᱚ, ᱪᱚᱞᱚ, ᱪᱚᱞᱚ᱾" ᱟᱢ ᱦᱚᱸ ᱢᱮᱠᱚᱯ ᱜᱮ? ᱭᱟ, ᱤᱧ ᱠᱚ ᱤᱫᱤ ᱠᱤᱫᱤᱧ, ᱢᱤᱛᱟᱹᱧ ᱠᱟᱱᱟ ᱠᱚ, "ᱞᱚᱜᱚᱱ ᱪᱟᱞᱟᱜ ᱢᱮ᱾" ᱢᱮᱠᱚᱯ᱾ ସେମାନେ ଖାଲି ନେକଅପ୍ ଲଗେଇଥିଲେ, ମେକଅପ୍ ନୁହଁ, ସେମାନେ ସବୁ ନେକଅପ୍ ଲଗେଇଥିଲେ। 100 ଟଙ୍କା। 100 ᱴᱟᱠᱟ᱾ 100 ᱴᱟᱠᱟ ᱨᱮ᱾ ᱱᱚᱣᱟ ᱢᱮᱥᱟ ᱯᱩᱱᱭᱟᱹ ᱵᱤᱥᱠᱩᱴ ᱚᱰᱚᱠ ᱦᱩᱭ ᱠᱮᱜᱼᱟ ᱱᱩᱭ ᱜᱤᱫᱽᱨᱟᱹ᱾ ᱟᱨ ᱟᱡ ᱫᱟᱫᱟᱭ ᱮᱢᱟᱭ ᱠᱟᱱᱟ᱾ ᱟᱢ ᱱᱚᱢᱚ ᱱᱚᱢᱚᱭ ᱢᱮ ᱞᱚᱜᱚᱱ᱾ ᱱᱚᱢᱚ ᱱᱚᱢᱚ ᱚᱱᱠᱟ᱾ ᱮ ᱵᱟᱵᱟ, ᱩᱢᱟ ᱦᱟᱠᱚ ᱢᱮ ᱵᱟ, ᱩᱢᱟ ᱦᱟᱠᱚ ᱢᱮ, ᱩᱢᱟ᱾ ᱦᱮᱸ, ᱡᱚᱦᱟᱨ ᱠᱮᱜᱼᱟᱭ᱾ ᱩᱢᱟ ᱠᱚᱨ ᱫᱮ᱾ ᱵᱟᱵᱟ᱾ ᱡᱟᱝ ᱤᱧ ᱟᱹᱜᱩ ᱛᱚᱨᱟ ᱞᱮᱜᱼᱟ, ᱛᱚ ᱱᱚᱣᱟ ᱱᱟᱦᱟᱜ ᱵᱟᱵᱟ ᱱᱟᱦᱟᱜ ᱤᱧ ᱮᱢᱟᱭ ᱠᱟᱱᱟ᱾ 100ᱴᱤ ᱜᱟᱱ ᱫᱟᱨᱮ ᱱᱟᱦᱟᱜ ᱨᱚᱦᱚᱭ ᱦᱩᱭᱩᱜᱼᱟ᱾ ᱟᱨ ᱱᱚᱣᱟ ᱫᱚ ᱢᱤᱫᱴᱟᱝ ᱵᱟᱧᱪᱟᱜ ᱢᱟᱥᱮ, ᱢᱤᱫᱴᱟᱝ ᱵᱟᱧᱪᱟᱣ ᱞᱮᱱᱠᱷᱟᱱ ᱢᱤᱫᱴᱟᱝ ᱜᱮ᱾ ᱟᱢ ᱫᱚ ᱟᱹᱰᱤ ᱟᱹᱰᱤ ᱤᱭᱟᱹ ᱦᱚᱲ ᱠᱟᱱᱟᱢ᱾ 100ᱴᱤ ᱡᱟᱝ ᱤᱧ ᱟᱹᱜᱩ ᱟᱠᱟᱫ, ᱢᱤᱫᱴᱟᱝ ᱵᱟᱧᱪᱟᱜ ᱢᱟᱥᱮ, ᱢᱤᱫᱴᱟᱝ ᱵᱟᱧᱪᱟᱜᱼᱟ, ᱡᱚᱛᱚ ᱪᱮᱫᱟᱜ ᱵᱟᱭ ᱵᱟᱧᱪᱟᱜᱼᱟ? ᱦᱮᱸ? ᱵᱟᱧᱪᱟᱣ ᱫᱚ ᱵᱟᱧᱪᱟᱜ ᱜᱮᱭᱟ, ᱡᱩᱫᱤ ᱢᱚᱱᱮ ᱠᱚᱨᱚ ᱵᱟᱭ ᱵᱟᱧᱪᱟᱣ ᱞᱮᱱᱟ᱾ ᱟᱨᱦᱚᱸ ᱪᱮᱫᱟᱜ ᱢᱚᱱᱮ ᱠᱚᱨᱚ? ᱵᱟᱝᱟ, ᱱᱚᱣᱟ ᱫᱚ ᱚᱱᱮ ᱤᱭᱟᱹ ᱯᱚᱞᱛᱷᱤᱱ ᱵᱟᱝᱟ? ᱯᱚᱞᱛᱷᱤᱱ ᱨᱮ ᱦᱟᱥᱟ ᱟᱨ ᱛᱚᱲᱟ ᱵᱟᱠᱚ ᱛᱚᱲᱟᱭᱮᱜᱼᱟ, ᱚᱱᱠᱟ ᱜᱮ᱾ ᱤᱭᱟᱹ ᱠᱚ᱾ ᱦᱳᱭ᱾ ᱚᱱᱟ ᱞᱮᱠᱟ ᱚᱱᱟ ᱵᱟᱹᱞᱤ ᱟᱨ ᱦᱟᱥᱟ ᱵᱟᱠᱷᱟᱱ ᱢᱮᱥᱟ᱾ ᱢᱩᱱᱜᱟᱹ ᱫᱟᱨᱮ ᱢᱟ ᱛᱤᱥ ᱦᱚᱸ ᱯᱚᱦᱟ ᱯᱩᱨᱟᱹ ᱤᱭᱟᱹ ᱠᱟᱛᱮ ᱱᱚᱣᱟ ᱯᱩᱨᱟᱹ ᱱᱚᱣᱟ ᱫᱚ ᱱᱟᱦᱟᱜ, ᱱᱚᱣᱟ ᱡᱚ ᱩᱱᱟᱹᱜ ᱢᱚᱴᱟ ᱢᱚᱴᱟ ᱡᱚᱜᱼᱟ, ᱢᱟᱱᱮ ᱛᱤᱱᱟᱹᱜ ᱤᱧ ᱞᱟᱹᱭ ᱟᱢᱟ? ᱱᱤᱱᱟᱹᱜ ᱢᱚᱴᱟ ᱢᱚᱴᱟ ᱦᱳᱭ᱾ ᱡᱚᱜᱼᱟ᱾ ᱦᱳᱭ, ᱟᱨ ᱥᱟᱠᱟᱢ ᱦᱚᱸ ᱯᱩᱨᱟᱹ ᱱᱚᱜᱼᱚ ᱱᱚᱣᱟ ᱥᱤᱨᱤᱡ ᱥᱟᱠᱟᱢ ᱞᱮᱠᱟ, ᱥᱚᱠᱛᱚ ᱢᱟᱨᱟᱝ ᱢᱟᱨᱟᱝ᱾ ᱢᱤᱫᱴᱟᱝ ᱵᱟᱨᱭᱟ ᱯᱮᱭᱟ ᱰᱷᱟᱞᱠᱟᱜ ᱛᱮᱜᱮ ᱢᱤᱫ ᱩᱛᱩ ᱢᱤᱫ ᱠᱚᱨᱟᱣ ᱦᱩᱭᱩᱜᱼᱟ᱾ ᱟᱨ ᱥᱚᱠᱛᱚ ᱥᱤᱵᱤᱞᱟ ᱱᱚᱣᱟ ᱫᱚ᱾ ᱱᱚᱛᱮ ᱨᱮ ᱱᱚᱣᱟ ᱤᱭᱟᱹ ᱮᱨ ᱠᱟᱛᱮ ᱫᱚ ᱱᱚᱰᱮ ᱵᱮᱯᱟᱨ ᱚᱱᱠᱟᱢ ᱞᱟᱹᱭ ᱠᱷᱟᱱ ᱢᱟ ᱡᱟᱝ ᱜᱮ ᱟᱨ ᱧᱩᱛᱩᱢ ᱛᱟᱦᱮᱱᱟ ᱟᱯᱷᱨᱤᱠᱟ ᱢᱩᱱᱜᱟᱹ, ᱯᱩᱨᱟᱹ ᱢᱟᱱᱮ ᱡᱟᱦᱟᱸᱭ ᱚᱲᱟᱜ ᱠᱚᱢᱚᱨᱥ ᱯᱤᱞᱟᱣ᱾ ᱠᱚᱢᱚᱨᱥ ᱯᱤᱞᱟᱢ ᱵᱮᱯᱟᱨᱟ᱾ ᱚ, ᱱᱩᱭ ᱫᱚ ᱠᱚᱢᱚᱨᱥ ᱯᱤᱞᱟ ᱠᱟᱱᱟᱭ, ᱱᱩᱭ ᱱᱟᱦᱟᱜ ᱵᱮᱯᱟᱨᱟ ᱱᱟᱦᱟᱜ ᱢᱩᱱᱜᱟᱹ ᱟᱲᱟᱜ᱾ ᱥᱮᱫᱟᱭ ᱫᱚ ᱱᱟᱦᱟᱜ ᱜᱚᱲᱚᱢ ᱠᱚᱲᱟ ᱠᱚᱫᱚ ᱞᱟᱹᱭᱟ ᱠᱚ, ᱞᱚᱵᱚ ᱢᱩᱱᱜᱟᱹ ᱟᱲᱟᱜ᱾ MBA ᱯᱟᱲᱦᱟᱣ ᱠᱟᱛᱮ, MBA ᱯᱟᱲᱦᱟᱣ ᱠᱟᱛᱮ ᱢᱩᱱᱜᱟᱹ ᱟᱲᱟᱜ ᱤᱧ ᱵᱮᱯᱟᱨᱟ ᱟᱯᱷᱨᱤᱠᱟ ᱨᱮᱱᱟᱜ᱾ ᱧᱩᱛᱩᱢ ᱠᱟᱜ ᱢᱮ ᱞᱚᱵᱚ ᱢᱩᱱᱜᱟᱹ ᱟᱲᱟᱜ᱾ ᱞᱚᱵᱚ ᱢᱩᱱᱜᱟᱹ ᱟᱲᱟᱜ᱾ ᱦᱳᱭ, ᱱᱚᱣᱟ ᱫᱚ ᱤᱧᱤᱧ ᱟᱹᱜᱩ ᱟᱠᱟᱫ, ᱵᱟᱝᱟ, ᱱᱚᱣᱟ ᱫᱚ ᱤᱱᱰᱤᱭᱟ ᱛᱮ ᱤᱧᱤᱧ ᱟᱹᱜᱩ ᱟᱠᱟᱫ, ᱢᱟᱱᱮ ᱤᱧᱟᱹᱜ ᱧᱩᱛᱩᱢ ᱛᱟᱦᱮᱱ ᱫᱚᱨᱠᱟᱨ᱾ ᱡᱟᱦᱟᱸᱭ ᱜᱮ ᱱᱟᱦᱟᱜ ᱫᱟᱨᱮ ᱠᱚ ᱤᱫᱤᱭᱟ, ᱱᱚᱣᱟ ᱫᱚ ᱩᱭᱦᱟᱹᱨ ᱠᱟᱜ ᱯᱮ ᱱᱟᱦᱟᱜ, ᱢᱚᱴᱟ᱾ ᱱᱚᱣᱟ ᱟᱵᱚ ᱵᱷᱚᱸᱡᱽ ᱱᱚᱣᱟ ᱫᱚ ᱤᱫᱤ ᱦᱩᱭᱩᱜᱼᱟ, ᱠᱤᱪᱷᱤ ᱜᱟᱱ᱾ ᱨᱚᱦᱚᱭ ᱢᱮ ᱱᱟᱦᱟᱜ᱾ ᱯᱩᱨᱟᱹ ᱢᱤᱫᱴᱟᱝ ᱵᱟᱹᱫᱽ ᱨᱮ ᱞᱟᱜᱟᱣ ᱢᱮ, ᱛᱟᱯᱚᱨᱮ ᱦᱟᱹᱴᱤᱧ ᱦᱩᱭᱩᱜᱼᱟ᱾ ᱦᱚᱸ, ᱢᱤᱫᱴᱟᱝ ᱵᱟᱹᱫᱽ ᱴᱷᱮᱱ ᱛᱚᱲᱟ ᱤᱭᱟᱹ ᱠᱟᱛᱮ ᱤᱧ ᱫᱚ ᱢᱤᱫᱴᱟᱝ ᱤᱢᱟᱹᱧ ᱯᱮᱥᱮ᱾ ᱢᱤᱫᱴᱟᱝ ᱜᱮ 1000 ᱴᱟᱠᱟ᱾ 1000 ᱴᱟᱠᱟ ᱠᱚᱫᱚ ᱵᱟᱝ, ᱚᱱᱟ ᱜᱤᱯᱷᱴ ᱦᱤᱥᱟᱹᱵ ᱛᱮᱢ ᱤᱢᱟᱹᱧᱟ ᱥᱮ᱾ ᱜᱤᱯᱷᱴ ᱦᱤᱥᱟᱹᱵ ᱛᱮ? ᱟᱢ ᱫᱚ ᱡᱟᱶᱟᱭ ᱠᱟᱱ ᱛᱟᱯᱮᱭᱟᱹᱧ ᱟᱨ ᱵᱟᱯᱮ ᱤᱢᱟᱹᱧᱟ ᱤᱱᱟᱹ ᱦᱚᱸ᱾ ᱟᱢ ᱫᱚᱞᱮ ᱚᱞ ᱪᱤᱠᱤ ᱛᱮ ᱯᱟᱲᱦᱟᱣ ᱟᱹᱰᱤ ᱠᱩᱥᱤᱭᱟᱜᱼᱟᱭ᱾ ᱟᱨ ᱵᱷᱚᱫᱨᱚᱠ ᱠᱷᱚᱱ ᱪᱮᱫ ᱴᱚᱯᱚᱨ ᱞᱮᱱᱟᱭ? ᱵᱷᱚᱫᱨᱚᱠ ᱠᱷᱚᱱ ᱱᱤᱭᱟᱹ ᱥᱮᱨᱢᱟ ᱚᱞ ᱪᱤᱠᱤ ᱛᱮ ᱴᱚᱯᱚᱨ ᱞᱮᱱᱟᱭ, ᱛᱚ ᱦᱚᱞᱟ ᱵᱩᱦᱤ ᱠᱚᱧ ᱟᱹᱜᱩ ᱞᱮᱜᱼᱟ, ᱚᱱᱟ ᱠᱚᱧ ᱮᱢᱟᱭ ᱠᱟᱱᱟ᱾ ᱛᱚ ᱱᱚᱣᱟ ᱠᱚ, ᱛᱚ ᱚᱱᱟ ᱯᱟᱲᱦᱟᱣ ᱱᱟᱦᱟᱜ ᱟᱫᱚ᱾ ᱮᱴᱟᱜ ᱥᱮᱫ ᱡᱟᱢ ᱚᱪᱚᱜ ᱜᱮᱭᱟ? ᱮᱢᱴᱤ, ᱮᱢᱴᱤ, ᱮᱢᱴᱤ ᱠᱚᱨ, ᱦᱮᱸ᱾ ᱱᱚᱰᱮ ᱵᱟᱭ ᱠᱮᱪᱟᱜ ᱟᱠᱟᱱᱟ᱾ ᱱᱚᱰᱮ ᱵᱞᱮᱠ ᱴᱮᱯ ᱚᱪᱚᱜ ᱞᱮᱢᱮ, ᱵᱞᱮᱠ ᱴᱮᱯ ᱚᱪᱚᱜ᱾ ᱱᱟᱥᱮᱱᱟᱜ ᱤᱧ ᱚᱪᱚᱜ ᱧᱚᱜ ᱟᱢ ᱠᱟᱱᱟ᱾ ᱱᱟᱣᱟ ᱯᱷᱳᱱ ᱫᱚ ᱡᱚᱛᱚ ᱦᱚᱲ ᱜᱮ ᱧᱮᱞ ᱥᱟᱱᱟ, ᱚᱱᱮ ᱚᱪᱚᱜ ᱢᱮ᱾ ᱞᱟᱛᱟᱨ ᱨᱮᱭᱟᱜ ᱫᱚ ᱤᱧᱤᱧ ᱥᱟᱵ ᱟᱠᱟᱫᱼᱟ᱾ ᱵᱟᱦ, ᱵᱟᱦ᱾ ᱩᱠᱩᱨᱭᱟ, ᱛᱚ ᱯᱷᱳᱱ ᱱᱟᱭ ᱱᱟ, ᱠᱷᱟᱞᱤ ᱠᱷᱩᱞᱚ ᱴᱟ᱾ ᱠᱷᱟᱞᱤ ᱠᱷᱩᱞᱚ᱾ ᱮᱭ ᱵᱮ, ᱠᱷᱟᱞᱤ ᱠᱷᱩᱞᱚ ᱴᱟ ᱱᱟ ᱠᱤᱪᱷᱩ ᱞᱚᱥ ᱦᱮᱭᱜᱚଲା᱾ ଏଟା ଫ୍ରାଙ୍କ। ଫ୍ରାଙ୍କ ହେଇଗଲା। ଯାହା ମୋବାଇଲ ତାକୁ ଧରତେ ଦଉନ, ତମେ ଗୋଟେ ସିଏ ତ କିଛି ଧରୁନି, ସେ ଅନଉଛି କୋଉଠି ମୋବାଇଲ ଅଛି। ମୋବାଇଲ ଧରିବା ଶିଖିଥିଲେ ଧରିବ। ମୋବାଇଲ ଭଳିଆ ଗୋଟେ ପଡ଼ିଲା। ଏଟା ଦେଖା।